ᱞᱟᱝ ᱛᱤᱭᱳᱜ ᱠᱮ᱾ ᱦᱮᱸᱭᱟ, ᱚᱲᱟᱜ ᱫᱚ ᱱᱚᱣᱟ ᱠᱟᱱ ᱜᱮᱭᱟ, ᱤᱧ ᱦᱚᱸ ᱚᱱᱠᱟ ᱜᱤᱧ ᱵᱩᱡᱽ ᱮᱫᱟ᱾ ᱚᱲᱟᱜ ᱠᱚᱢᱟ ᱥᱟᱱᱟᱢ ᱴᱷᱤᱠ ᱴᱷᱟᱠ ᱜᱮ, ᱞᱟᱸᱫᱟ ᱦᱚᱪᱚᱭᱮᱭᱟ ᱞᱟᱝ ᱩᱱᱤ ᱜᱤᱫᱽᱨᱟᱹ ᱟᱨ 1 ᱞᱟᱠᱷ ᱴᱟᱠᱟ ᱞᱟᱝ ᱤᱫᱤᱭᱟ᱾ ᱱᱩᱭ ᱜᱤᱫᱽᱨᱟᱹ ᱞᱟᱸᱫᱟ ᱦᱚᱪᱚ ᱠᱟᱛᱮ 1 ᱞᱟᱠᱷ ᱤᱧ ᱧᱟᱢᱟ, 90,000 ᱤᱧ ᱫᱚᱦᱚᱭᱟ ᱟᱨ 10,000 ᱯᱚᱱᱫᱮᱧ ᱮᱢᱟᱣᱟᱭᱟ, ᱮᱲᱮ ᱜᱚᱜ ᱠᱟᱹᱭᱟᱹᱧ᱾ ᱱᱩᱭ ᱜᱤᱫᱽᱨᱟᱹ ᱞᱟᱸᱫᱟ ᱦᱚᱪᱚ ᱠᱟᱛᱮ 1 ᱞᱟᱠᱷ ᱴᱟᱠᱟᱧ ᱧᱟᱢᱟ ᱟᱨ 10,000 ᱫᱚ ᱤᱧ ᱴᱷᱮᱱ ᱫᱚᱦᱚᱭᱟ, ᱚᱱᱟ ᱫᱚ ᱯᱚᱸᱫᱟ ᱛᱟᱹᱞᱤᱧ ᱞᱤᱧ ᱯᱟᱨᱴᱤᱭᱟ ᱟᱨ 90,000 ᱫᱚ ᱤᱧ ᱨᱮᱱ ᱜᱟᱨᱞᱯᱷᱨᱮᱱᱰ ᱟᱜ ᱮᱠᱟᱣᱩᱱᱴ ᱨᱮ᱾ ᱢᱟ ᱵᱮᱴᱟ, ᱡᱟᱦᱟᱸᱭ ᱜᱮᱯᱮ ᱞᱟᱸᱫᱟ ᱦᱚᱪᱚᱭᱟ, ᱩᱱᱠᱩ ᱜᱮᱯᱮ ᱧᱟᱢᱟ 1 ᱞᱟᱠᱷ ᱴᱟᱠᱟ ᱟᱨ ᱡᱟᱦᱟᱱᱟᱜ ᱯᱮ ᱠᱷᱚᱡᱚᱜ ᱚᱱᱟᱜᱮ᱾ ᱦᱮᱸ ᱫᱟᱫᱟ, ᱡᱟᱦᱟᱸᱧ ᱠᱷᱚᱡᱟ ᱚᱱᱟᱜᱮᱢ ᱮᱢᱚᱜᱼᱟ? ᱦᱮᱸᱭᱟ᱾ ᱫᱟᱫᱟ, ᱫᱮᱱ ᱛᱟᱢ ᱦᱤᱞᱤᱭᱟᱜ ᱱᱟᱢᱵᱟᱨ᱾ ᱵᱚᱠᱟ ᱪᱩᱫᱤᱭᱟ ᱢᱟ᱾ ᱪᱮᱫ ᱵᱚᱠᱟ ᱫᱟᱫᱟ? ᱦᱤᱞᱤᱭᱟᱜ ᱱᱟᱢᱵᱟᱨ ᱜᱮᱛᱚᱧ ᱠᱚᱭ ᱟᱠᱟᱫ ᱢᱮᱭᱟ᱾ ᱦᱮᱸᱫᱟᱭᱟ, ᱦᱤᱞᱤᱭᱟᱜ ᱱᱟᱢᱵᱟᱨ ᱫᱚ ᱟᱢ ᱮᱠᱞᱟ ᱜᱮ? ᱵᱟᱝ ᱭᱟ ᱵᱚᱠᱟ, ᱯᱟᱸᱪ ᱴᱮᱡ ᱟᱢ, ᱯᱟᱸᱪ ᱴᱮᱡ ᱤᱧ᱾ ᱦᱮᱸ ᱢᱟ, ᱩᱱᱤ ᱯᱟᱸᱪ ᱴᱮᱡ ᱠᱷᱟᱡ ᱤᱧ ᱯᱟᱸᱪ ᱴᱮᱡ᱾ ᱤᱧ ᱨᱮᱱ ᱜᱟᱨᱞᱯᱷᱨᱮᱱᱰ ᱮᱠᱟᱣᱩᱱᱴ ᱨᱮ ᱯᱟᱸᱪ ᱴᱮᱡ᱾ ᱦᱮᱸᱫᱟᱭᱟ, ᱱᱩᱭ ᱵᱚᱠᱟ ᱫᱚ ᱵᱚᱠᱟ ᱜᱮ ᱛᱟᱦᱮᱸᱭᱮᱱᱟ᱾ ᱤᱧ ᱜᱮ ᱯᱮᱯᱟᱨ ᱦᱟᱹᱴᱤᱧ ᱦᱟᱹᱴᱤᱧ ᱛᱤᱧ ᱦᱩᱸᱥᱤᱭᱟᱹᱨ ᱧᱚᱜ ᱠᱟᱱᱟ᱾